ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱪᱮᱛᱟᱱ ᱨᱮ ᱮᱱᱮᱡᱮᱫ ᱪᱷᱟᱹᱯᱨᱤ ᱵᱩᱰᱷᱤ ᱠᱚ ᱛᱟᱭᱚᱢ ᱨᱮ ᱚᱠᱚᱭ ᱚᱠᱚᱭ ᱠᱷᱚᱲᱱᱟᱭᱚᱠ ᱢᱮᱱᱟᱜ ᱠᱚᱣᱟ, ᱩᱱᱠᱩ ᱠᱷᱚᱲᱱᱟᱭᱚᱠ ᱱᱤᱛᱚᱝ ᱥᱟᱢᱟᱝ ᱛᱮᱠᱚ ᱦᱮᱡ ᱟᱠᱟᱱᱟ᱾ ᱡᱟᱦᱟᱸᱭ ᱠᱷᱚᱲᱱᱟᱭᱚᱠ ᱱᱚᱣᱟ ᱞᱟᱛᱟᱨ ᱨᱮ ᱟᱴᱮᱫ ᱞᱮᱫᱟᱭ, ᱩᱱᱠᱩ ᱠᱚ ᱱᱤᱛᱚᱝ ᱥᱟᱢᱟᱝ ᱛᱮᱠᱚ ᱦᱮᱡ ᱟᱠᱟᱱᱟ, ᱩᱱᱠᱩ ᱥᱟᱱᱟᱢᱤᱧ ᱩᱫᱩᱜ ᱟᱵᱚᱱᱟ᱾ ᱱᱩᱠᱩ ᱪᱷᱟᱹᱯᱨᱤ ᱵᱩᱰᱷᱤ ᱢᱟ ᱵᱟᱝ ᱧᱮᱞ ᱠᱟᱛᱮᱫ ᱡᱟᱦᱟᱸ ᱟᱴᱮᱫ ᱟᱠᱟᱱᱟ, ᱚᱱᱟ ᱪᱮᱛᱟᱱ ᱨᱮᱜᱮ ᱠᱚ ᱞᱩᱦᱩᱠ ᱵᱟᱲᱟᱭᱮᱫᱼᱟ ᱪᱮ ᱟᱨ ᱵᱟᱝᱢᱟ ᱟᱠᱚᱣᱟᱜ ᱪᱷᱟᱹᱯᱨᱤ ᱜᱤᱨᱤ ᱠᱚ ᱩᱫᱩᱜ ᱵᱟᱲᱟᱭᱮᱫᱼᱟ᱾ ᱢᱮᱱᱠᱷᱟᱱ ᱱᱚᱣᱟ ᱛᱟᱭᱚᱢ ᱨᱤᱱ ᱚᱠᱚᱭ ᱚᱥᱚᱞ ᱠᱷᱚᱲᱱᱟᱭᱚᱠ, ᱩᱱᱤ ᱥᱟᱢᱟᱝ ᱛᱮᱵᱚ ᱟᱹᱜᱩᱭᱮᱭᱟ᱾ ᱟᱨ ᱩᱱᱤ ᱢᱤᱫ ᱦᱚᱲ ᱫᱚᱭ ᱵᱟᱝ ᱠᱟᱱᱟ ᱪᱮ ᱵᱟᱨ ᱦᱚᱲ ᱫᱚᱭ ᱵᱟᱝ ᱠᱟᱱᱟ᱾ ᱠᱟᱞᱠᱟᱛᱟ ᱠᱷᱮᱨᱣᱟᱲ ᱡᱟᱦᱮᱨ ᱜᱟᱲ ᱨᱤᱱ ᱥᱟᱱᱟᱢ ᱠᱩᱢᱩᱴ ᱠᱟᱱᱟ ᱠᱚ ᱚᱥᱚᱞ ᱠᱷᱚᱲᱱᱟᱭᱚᱠ ᱫᱚ᱾ ᱱᱩᱠᱩ ᱜᱮ ᱟᱠᱚᱣᱟᱜ ᱠᱩᱢᱩᱴ ᱚᱲᱟᱜ ᱨᱮ ᱟᱨ ᱵᱟᱝᱢᱟ ᱠᱚᱢᱤᱴᱤ ᱚᱲᱟᱜ ᱨᱮ ᱱᱚᱣᱟ ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱵᱮᱱᱚᱨ ᱠᱚ ᱟᱴᱮᱫ ᱞᱮᱫᱼᱟ᱾ ᱚᱱᱟᱨᱮ ᱱᱩᱠᱩ ᱪᱷᱟᱹᱯᱨᱤ ᱮᱱᱮᱡ ᱢᱟᱲᱟᱝ ᱨᱮ ᱛᱤᱱᱟᱹᱝ ᱦᱟᱡᱟᱨ ᱦᱟᱡᱟᱨ ᱦᱚᱲ ᱚᱸᱰᱮ ᱞᱮᱵᱮᱫ ᱞᱟᱸᱰᱷᱚ ᱟᱠᱟᱫᱼᱟ ᱠᱚ᱾ ᱱᱚᱣᱟ ᱠᱟᱛᱷᱟ ᱫᱚ ᱩᱱᱠᱩ ᱠᱷᱚᱲᱱᱟᱭᱚᱠ ᱜᱮᱠᱚ ᱞᱟᱹᱭ ᱫᱟᱲᱮᱭᱟᱜᱼᱟ᱾ ᱱᱚᱣᱟ ᱡᱟᱦᱟᱸ ᱯᱳᱥᱴᱚᱨ ᱞᱮᱠᱟᱱᱟᱜ ᱯᱮ ᱧᱮᱞᱮᱜᱼᱟ, ᱱᱚᱣᱟ ᱯᱳᱥᱴᱚᱨ ᱫᱚ ᱠᱳᱞᱠᱟᱛᱟ ᱠᱷᱮᱨᱣᱟᱲ ᱢᱟᱜ ᱢᱚᱬᱮ ᱜᱟᱶᱛᱟ ᱯᱟᱦᱴᱟ ᱥᱮᱫ ᱠᱷᱚᱱ ᱠᱚ ᱡᱟᱹᱨᱤ ᱞᱮᱜᱼᱟ, ᱡᱟᱦᱟᱸ ᱫᱚ ᱚᱱᱟ ᱢᱟᱜ ᱢᱚᱬᱮ ᱢᱟᱲᱟᱝ ᱨᱮ, ᱡᱟᱦᱟᱸ ᱨᱮᱫᱚ ᱚᱱᱟ ᱠᱩᱢᱩᱴ ᱨᱤᱱ ᱥᱮᱠᱨᱮᱴᱟᱨᱤ ᱯᱨᱮᱥᱤᱰᱮᱱᱴ ᱟᱜ ᱱᱚᱢᱵᱚᱨ ᱠᱚ ᱮᱢᱟᱱ ᱢᱮᱱᱟᱜ ᱟᱠᱟᱫᱼᱟ, ᱚᱱᱟ ᱥᱟᱶᱛᱮ ᱚᱱᱟ ᱯᱨᱳᱜᱨᱟᱢ ᱨᱮᱱᱟᱝ ᱥᱤᱰᱩᱞ ᱠᱚᱦᱚᱸ ᱢᱮᱱᱟᱜ ᱟᱠᱟᱫᱼᱟ᱾ ᱟᱨᱦᱚᱸ ᱢᱤᱫ ᱠᱟᱛᱷᱟ ᱵᱟᱰᱟᱭᱚᱜ ᱠᱟᱱᱟ ᱫᱚ, ᱱᱩᱠᱩ ᱪᱷᱟᱹᱯᱨᱤ ᱵᱩᱰᱷᱤ ᱡᱟᱦᱟᱸᱭ ᱚᱱᱟ ᱠᱩᱢᱩᱴ ᱨᱤᱱ ᱡᱟᱦᱟᱸᱭ ᱢᱩᱲᱩᱛ ᱢᱩᱲᱩᱛᱟᱱ ᱦᱚᱲ ᱠᱚᱨᱤᱱ ᱥᱚᱢᱯᱚᱨᱠᱤᱭᱚ ᱦᱚᱲ ᱠᱟᱱ ᱜᱮᱭᱟ ᱠᱚ᱾ ᱱᱚᱣᱟ ᱠᱳᱞᱠᱟᱛᱟ ᱠᱷᱮᱨᱣᱟᱲ ᱢᱟᱜ ᱢᱚᱬᱮ ᱜᱟᱶᱛᱟ ᱨᱤᱱ ᱥᱮᱠᱨᱮᱴᱟᱨᱤ ᱡᱟᱦᱟᱸᱭ ᱢᱚᱱᱤᱠ ᱪᱚᱱᱫᱨᱚ ᱦᱟᱸᱥᱫᱟ, ᱡᱟᱦᱟᱸᱭ ᱱᱤᱛᱚᱜ ᱱᱤᱛᱚᱝ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱱᱩᱭ ᱜᱚᱢᱠᱮ ᱜᱮ ᱥᱮᱠᱨᱮᱴᱟᱨᱤ ᱢᱮᱱᱟᱜ ᱟᱠᱟᱫᱮᱭᱟ᱾ ᱫᱚᱥᱟᱨ ᱨᱮ ᱢᱮᱱᱟᱜ ᱟᱠᱟᱫᱮᱭᱟ ᱡᱟᱦᱟᱸ ᱫᱚ ᱠᱟᱞᱤᱪᱚᱨᱚᱱ ᱢᱩᱨᱢᱩ, ᱱᱩᱭ ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭ ᱜᱚᱢᱠᱮ ᱫᱚ ᱯᱨᱮᱥᱤᱰᱮᱱᱴ ᱢᱮᱱᱟᱜ ᱟᱠᱟᱫᱮᱭᱟ, ᱮᱱᱛᱮ ᱨᱮᱦᱚᱸ ᱞᱟᱡᱟᱣ ᱵᱟᱭ ᱵᱩᱡᱷᱟᱹᱣᱮᱜᱼᱟ᱾ ᱚᱱᱟ ᱛᱟᱭᱚᱢ ᱪᱚᱱᱫᱨᱚ ᱢᱳᱦᱚᱱ ᱴᱩᱰᱩ, ᱡᱟᱦᱟᱸ ᱫᱚ ᱪᱷᱟᱹᱯᱨᱤ ᱥᱩᱪᱤᱱᱫᱨᱟ ᱴᱩᱰᱩ ᱨᱤᱱ ᱟᱯᱟᱛ ᱠᱟᱱᱟᱭ, ᱢᱮᱱᱫᱚ ᱱᱩᱭ ᱜᱚᱢᱠᱮ ᱦᱚᱸ ᱱᱤᱛᱚᱝ ᱵᱷᱳᱨ ᱞᱟᱡᱟᱣ ᱵᱟᱭ ᱵᱩᱡᱷᱟᱹᱣᱮᱫ ᱛᱮ ᱥᱟᱢᱟᱝ ᱛᱮ ᱵᱟᱭ ᱦᱮᱡ ᱟᱠᱟᱱᱟ᱾ ᱟᱨ ᱱᱩᱭ ᱜᱚᱢᱠᱮ ᱫᱚ ᱚᱱᱟ ᱜᱟᱶᱛᱟ ᱨᱤᱱᱤᱡ ᱞᱟᱠᱪᱟᱨ ᱥᱩᱛᱨᱮᱛ ᱠᱟᱱᱟᱭ᱾ ᱫᱚᱥᱟᱨ ᱨᱮ ᱤᱥᱥᱚᱨ ᱪᱚᱱᱫᱨᱚ ᱦᱮᱢᱵᱨᱚᱢ, ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭ ᱜᱚᱢᱠᱮ ᱦᱚᱸ ᱢᱤᱫ ᱢᱩᱲᱩᱛᱤᱭᱟᱹ ᱦᱚᱲ ᱠᱟᱱᱟᱭ᱾ ᱚᱱᱠᱟᱜᱮ ᱟᱨ ᱵᱟᱨ ᱦᱚᱲ ᱢᱮᱱᱟᱜ ᱟᱠᱟᱫ ᱠᱤᱱᱟ ᱢᱩᱲᱩᱛᱤᱭᱟᱹ ᱦᱚᱲ, ᱡᱟᱦᱟᱸᱭ ᱫᱚ ᱡᱚᱭᱚᱱᱛᱞᱟᱞ ᱦᱟᱸᱥᱫᱟ ᱟᱨ ᱡᱚᱜᱽᱫᱤᱥ ᱪᱚᱱᱫᱨᱚ ᱥᱤᱝ᱾ ᱱᱩᱠᱩ ᱜᱮ ᱚᱥᱚᱞ ᱠᱷᱚᱲᱱᱟᱭᱚᱠ ᱫᱚ, ᱡᱟᱦᱟᱸ ᱚᱱᱟ ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱵᱮᱱᱟᱜ ᱵᱮᱱᱚᱨ ᱚᱱᱟ ᱠᱚᱢᱤᱴ ᱚᱲᱟᱜ ᱵᱷᱤᱛᱤᱨ ᱨᱮᱠᱚ ᱟᱴᱮᱫ ᱞᱮᱜᱼᱟ᱾ ᱟᱨ ᱚᱱᱟ ᱟᱴᱮᱫ ᱪᱮᱛᱟᱱ ᱨᱮ ᱛᱤᱱᱟᱹᱝ ᱦᱟᱡᱟᱨ ᱦᱟᱡᱟᱨ ᱦᱚᱲ ᱠᱚ ᱞᱮᱵᱮᱫ ᱞᱟᱸᱰᱚ ᱟᱠᱟᱜᱼᱟ᱾ ᱢᱮᱱᱠᱷᱟᱱ ᱱᱩᱠᱩ ᱪᱷᱟᱹᱯᱨᱤ ᱵᱮᱵᱷᱩᱞ ᱛᱮ ᱵᱷᱤᱰᱤᱭᱳ ᱠᱚ ᱵᱮᱱᱟᱣ ᱠᱮᱜᱼᱟ ᱟᱨ ᱠᱚ ᱥᱮᱭᱟᱨ ᱜᱚᱫ ᱠᱮᱜᱼᱟ, ᱡᱟᱦᱟᱸ ᱤᱫᱤ ᱠᱟᱛᱮᱫ ᱯᱩᱨᱟᱹ ᱥᱟᱱᱟᱢ ᱮᱠᱥᱯᱳᱡᱽ ᱞᱮᱱᱟ᱾ ᱱᱩᱠᱩ ᱠᱩᱢᱩᱴ ᱨᱤᱱ ᱦᱚᱲ ᱥᱟᱞᱟᱜ ᱟᱵᱚ ᱵᱚ ᱡᱳᱜᱟᱡᱳᱜᱽ ᱞᱮᱜᱼᱟ ᱟᱨ ᱵᱟᱝᱢᱟ ᱯᱷᱳᱱ ᱛᱮᱵᱚ ᱨᱚᱯᱚᱲ ᱞᱮᱱᱟ᱾ ᱢᱮᱱᱠᱷᱟᱱ ᱱᱩᱠᱩ ᱞᱮᱞᱦᱟ ᱱᱤᱛᱚᱝ ᱵᱷᱳᱨ ᱵᱟᱝ ᱠᱚ ᱴᱷᱤᱠᱟᱹ ᱫᱟᱲᱮ ᱟᱠᱟᱫᱟ ᱫᱚ ᱱᱚᱣᱟ ᱵᱮᱱᱚᱨ ᱚᱠᱚᱭ ᱟᱴᱮᱫ ᱞᱮᱜᱼᱟ ᱪᱮ ᱟᱠᱚ ᱚᱠᱚᱭ ᱪᱮᱛᱟᱱ ᱨᱮ ᱠᱟᱨᱡᱟᱱᱩᱥᱴᱷᱟᱱ ᱠᱚ ᱤᱫᱤᱭᱟ ᱪᱮ ᱵᱟᱠᱚ ᱤᱫᱤᱭᱟ, ᱪᱮᱫ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱟᱠᱚ ᱥᱟᱞᱟᱜ ᱯᱷᱳᱱ ᱨᱚᱯᱚᱲ ᱠᱷᱚᱱ ᱱᱚᱣᱟ ᱜᱮ ᱵᱟᱲᱟᱭᱚᱜ ᱠᱟᱱᱟ ᱫᱚ ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱵᱮᱱᱚᱨ ᱫᱚ ᱵᱟᱲᱟᱭ ᱠᱟᱛᱮᱫ ᱜᱮᱠᱚ ᱟᱴᱮᱫ ᱞᱮᱜᱼᱟ᱾ ᱢᱮᱱᱫᱚ ᱱᱩᱠᱩᱣᱟᱜ ᱢᱟᱱᱥᱤᱠᱛᱟ ᱨᱮ ᱜᱩᱨᱩ ᱜᱚᱢᱠᱮ ᱯᱨᱚᱛᱤ ᱚᱠᱟ ᱞᱮᱠᱟᱱ ᱫᱩᱞᱟᱹᱲ ᱢᱮᱱᱟᱜᱼᱟ ᱪᱮ ᱚᱠᱟ ᱞᱮᱠᱟᱱ ᱡᱟᱹᱛᱤ ᱥᱟᱶᱛᱟ ᱯᱨᱚᱛᱤ ᱚᱠᱟ ᱞᱮᱠᱟᱱ ᱫᱚᱨᱚᱫ ᱢᱮᱱᱟᱜᱼᱟ, ᱱᱚᱰᱮ ᱠᱷᱚᱱ ᱵᱟᱲᱟᱭᱚᱜ ᱠᱟᱱᱟ᱾ ᱟᱨᱦᱚᱸ ᱠᱷᱚᱵᱚᱨ ᱱᱚᱣᱟ ᱵᱟᱲᱟᱭᱚᱜ ᱠᱟᱱᱟ ᱫᱚ ᱱᱩᱠᱩ ᱡᱟᱦᱟᱸ ᱵᱟᱡᱟᱨ ᱨᱮᱠᱚ ᱛᱟᱦᱮᱸ ᱵᱟᱥᱟ ᱟᱠᱟᱱ ᱟᱨ ᱵᱟᱝᱢᱟ ᱱᱚᱣᱟ ᱢᱟᱜ ᱢᱚᱬᱮ ᱜᱟᱶᱛᱟ ᱨᱤᱱ ᱥᱟᱱᱟᱢ ᱠᱟᱹᱢᱤᱭᱟᱹ ᱠᱩᱢᱩᱴ ᱢᱮᱢᱵᱚᱨ ᱠᱚ ᱪᱮ ᱢᱤᱫ ᱫᱤᱱ ᱜᱟᱱ ᱡᱟᱹᱛᱤ ᱥᱟᱶᱛᱟ ᱨᱮᱱᱟᱝ ᱡᱟᱦᱟᱸ ᱛᱤᱱᱨᱮ ᱨᱟᱞᱤ ᱮᱢᱟᱱ ᱠᱚ ᱦᱩᱭᱩᱜ ᱠᱟᱱᱟ, ᱢᱮᱱᱠᱷᱟᱱ ᱢᱤᱫ ᱫᱤᱱ ᱜᱟᱱ ᱦᱚᱸ ᱵᱟᱝ ᱠᱚ ᱥᱩᱨᱩᱜᱼᱟ ᱟᱨ ᱵᱟᱝᱢᱟ ᱚᱱᱟ ᱨᱟᱞᱤ ᱠᱚᱫᱚ ᱠᱚ ᱟᱹᱲᱤᱥᱟᱜᱼᱟ᱾ ᱟᱨ ᱛᱟᱦᱮᱸᱭᱮᱱᱟ ᱚᱱᱟ ᱡᱟᱦᱮᱨ ᱜᱟᱲ ᱠᱟᱛᱷᱟ᱾ ᱚᱱᱟ ᱡᱟᱦᱮᱨ ᱜᱟᱲ ᱨᱮ ᱱᱚᱝᱠᱟᱱ ᱠᱟᱛᱷᱟ ᱪᱮ ᱱᱚᱝᱠᱟᱱ ᱪᱤᱛᱟᱹᱨ ᱦᱚᱸ ᱱᱤᱛᱚᱝ ᱥᱟᱢᱱᱟ ᱛᱮ ᱦᱤᱡᱩᱜ ᱠᱟᱱᱟ, ᱡᱟᱦᱟᱸ ᱡᱟᱦᱮᱨ ᱜᱟᱲ ᱨᱮᱫᱚ ᱡᱩᱛᱟᱹ ᱠᱚ ᱦᱚᱨᱚᱜ ᱠᱟᱛᱮᱫ ᱠᱚ ᱵᱚᱞᱚᱜ ᱠᱟᱱᱟ ᱦᱚᱲ᱾ ᱟᱨᱦᱚᱸ ᱚᱱᱟ ᱡᱟᱦᱮᱨ ᱜᱟᱲ ᱨᱮᱫᱚ ᱮᱠᱷᱮᱱ ᱢᱟᱜ ᱢᱚᱬᱮ ᱜᱮ ᱵᱚᱸᱜᱟᱜᱼᱟ, ᱟᱨ ᱮᱴᱟᱜ ᱵᱚᱸᱜᱟ ᱠᱚᱫᱚ ᱪᱮᱫ ᱦᱚᱸ ᱜᱮ ᱵᱟᱭ ᱵᱚᱸᱜᱟᱜᱼᱟ᱾ ᱢᱮᱱᱫᱚ ᱚᱱᱟ ᱡᱟᱦᱮᱨ ᱜᱟᱲ ᱦᱚᱸ ᱚᱠᱟ ᱞᱮᱠᱟᱱ ᱡᱟᱦᱮᱨ ᱜᱟᱲ ᱠᱟᱱᱟ, ᱱᱚᱣᱟ ᱠᱩᱠᱞᱤ ᱦᱚᱸ ᱱᱤᱛᱚᱝ ᱨᱟᱠᱟᱵ ᱠᱟᱱᱟ᱾ ᱛᱤᱱᱟᱹᱝ ᱢᱟᱹᱡᱷᱤ, ᱛᱤᱱᱟᱹᱝ ᱱᱟᱭᱠᱮ ᱟᱛᱮᱫ ᱱᱚᱣᱟ ᱡᱟᱦᱮᱨ ᱜᱟᱲ ᱵᱮᱨᱮᱫ ᱞᱮᱱᱟ? ᱚᱠᱟ ᱞᱮᱠᱟᱨᱮ ᱱᱚᱣᱟ ᱠᱷᱟᱹᱞᱤ ᱢᱟᱜ ᱢᱚᱬᱮ ᱜᱮ ᱵᱚᱸᱜᱟᱜ ᱠᱟᱱᱟ ᱟᱨ ᱮᱴᱟᱜᱟᱜ ᱠᱚᱫᱚ ᱪᱮᱫᱟᱜ ᱵᱟᱭ ᱵᱚᱸᱜᱟᱜ ᱠᱟᱱᱟ? ᱱᱚᱝᱠᱟᱱ ᱠᱩᱠᱞᱤ ᱱᱤᱛᱚᱝ ᱥᱟᱫᱷᱟᱨᱚᱱ ᱦᱚᱲ ᱵᱷᱤᱛᱤᱨ ᱨᱮ ᱟᱹᱰᱤ ᱡᱳᱨᱫᱟᱨ ᱪᱟᱨᱪᱟ ᱵᱮᱱᱟᱣ ᱟᱠᱟᱱᱟ᱾ ᱱᱤᱛᱚᱝ ᱱᱚᱝᱠᱟ ᱦᱚᱸ ᱠᱟᱛᱷᱟ ᱨᱟᱠᱟᱵ ᱠᱟᱱᱟ ᱫᱚ, ᱚᱱᱟ ᱫᱚ ᱠᱮᱵᱚᱞ ᱱᱩᱠᱩ ᱡᱟᱦᱟᱸᱭ ᱪᱟᱹᱠᱨᱤᱡᱤᱵᱤ, ᱥᱩᱵᱤᱫᱷᱟᱵᱟᱫᱤ ᱦᱚᱲ ᱠᱚᱣᱟᱜ ᱡᱟᱦᱮᱨ ᱜᱟᱲ ᱠᱟᱱᱟ ᱟᱨ ᱚᱸᱰᱮ ᱜᱮ ᱱᱩᱠᱩ ᱦᱚᱲ ᱵᱷᱚᱠᱩᱣᱟ ᱵᱮᱱᱟᱣ ᱠᱟᱛᱮᱫ ᱠᱚ ᱡᱟᱣᱨᱟᱭᱮᱫ ᱠᱚᱣᱟ᱾ ᱟᱨ ᱱᱚᱜᱼᱚᱭ ᱱᱚᱝᱠᱟᱱ ᱡᱟᱦᱮᱨ ᱜᱟᱲ ᱵᱷᱤᱛᱤᱨ ᱠᱚᱨᱮ ᱡᱩᱛᱟᱹ ᱠᱚ ᱦᱚᱨᱚᱜ ᱠᱟᱛᱮᱫ ᱪᱮ ᱜᱩᱨᱩ ᱜᱚᱢᱠᱮ ᱚᱯᱚᱢᱟᱱ ᱠᱟᱛᱮᱫ ᱱᱚᱣᱟ ᱢᱤᱫᱴᱟᱝ ᱠᱚ ᱟᱠᱷᱲᱟ ᱠᱚ ᱪᱟᱹᱞᱩ ᱟᱠᱟᱫᱼᱟ᱾ ᱱᱚᱣᱟ ᱫᱚ ᱵᱚᱱᱫᱚᱜ ᱞᱟᱹᱜᱤᱫ ᱦᱚᱸ ᱱᱤᱛᱚᱝ ᱠᱟᱛᱷᱟ ᱨᱟᱠᱟᱵ ᱠᱟᱱᱟ᱾ ᱟᱨ ᱵᱟᱹᱠᱤ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾